ᱛᱚᱵᱮ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱨ ᱯᱮ ᱧᱮᱞᱮᱫ ᱠᱟᱱ ᱛᱟᱵᱚᱱ ᱜᱮᱭᱟ, ᱱᱚᱜᱼᱚᱭ ᱜᱟᱢᱪᱷᱟᱧ ᱜᱚᱜ ᱟᱠᱟᱫ ᱛᱟᱵᱚᱱᱟ᱾ ᱟᱨ ᱱᱚᱣᱟ ᱠᱚᱨᱮ ᱜᱚᱴᱟ ᱜᱮ ᱴᱟᱺᱰᱤ ᱢᱮᱱᱟᱜᱼᱟ, ᱢᱟᱱᱮ ᱯᱷᱟᱞᱛᱩ ᱡᱚᱢᱤᱱ ᱧᱮᱞᱚᱜ ᱠᱟᱱᱟ, ᱚᱠᱚᱭ ᱪᱟᱥᱵᱟᱥ ᱵᱟᱝ ᱧᱮᱞᱚᱜ ᱠᱟᱱᱟ᱾ ᱟᱫᱚ ᱯᱩᱨᱟᱹ ᱯᱷᱟᱸᱠ ᱜᱮ ᱵᱩᱡᱷᱟᱹᱜ ᱠᱟᱱᱟ᱾ ᱟᱫᱚ ᱯᱮ ᱵᱩᱡᱷᱟᱹᱣ ᱠᱟᱱ ᱛᱟᱵᱚᱱ ᱜᱮᱭᱟ ᱯᱟᱥᱮᱡ ᱛᱮᱦᱮᱧ ᱫᱚ ᱟᱹᱛᱩ ᱫᱤᱥᱚᱢ ᱨᱮ ᱢᱤᱱᱟᱹᱧ ᱛᱟᱵᱚᱱᱟ᱾ ᱟᱨ ᱠᱟᱰᱟ ᱠᱚᱧ ᱦᱮᱡ ᱠᱟᱱ ᱛᱟᱵᱚᱱᱟ, ᱠᱟᱰᱟᱧ ᱟᱹᱜᱩ ᱠᱟᱜ ᱛᱟᱵᱚᱱᱟ᱾ ᱦᱟᱱᱮ ᱦᱟᱱᱛᱮ ᱨᱮ ᱠᱟᱰᱟ ᱦᱮᱱᱟᱜ ᱠᱚᱣᱟ, ᱦᱟᱱᱮ ᱦᱟᱱᱛᱮ ᱨᱮ᱾ ᱟᱨ ᱛᱮᱦᱮᱧ ᱫᱚᱧ ᱩᱫᱩᱜ ᱵᱚᱱᱟ ᱱᱚᱣᱟ ᱠᱚᱨᱮ ᱪᱮᱫ ᱠᱚ ᱪᱟᱥᱚᱜ ᱠᱟᱱᱟ, ᱵᱟᱝ ᱪᱟᱥᱚᱜ ᱠᱟᱱᱟ, ᱪᱮᱫ ᱠᱚ ᱱᱚᱣᱟ ᱠᱚᱨᱮ ᱫᱟᱨᱮ ᱱᱟᱹᱲᱤ ᱢᱮᱱᱟᱜᱼᱟ, ᱟᱨ ᱪᱮᱫ ᱞᱮᱠᱟ ᱵᱩᱡᱷᱟᱹᱜ ᱠᱟᱱᱟ, ᱵᱟᱝ ᱵᱩᱡᱷᱟᱹᱜ ᱠᱟᱱᱟ, ᱱᱚᱣᱟ ᱠᱚ ᱵᱟᱨᱮ ᱛᱮᱵᱚᱱ ᱵᱟᱲᱟᱭᱟ ᱛᱮᱦᱮᱧᱟᱜ ᱵᱷᱤᱰᱤᱭᱳ ᱨᱮᱫᱚ᱾ ᱛᱚᱵᱮ ᱛᱮᱦᱮᱧᱟᱜ ᱵᱷᱤᱰᱤᱭᱳ ᱫᱚ ᱫᱮᱞᱟ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱱᱚᱣᱟ ᱠᱚᱨᱮᱱᱟᱜ ᱪᱮᱫ ᱠᱚ ᱢᱮᱱᱟᱜᱼᱟ, ᱚᱱᱟ ᱠᱚ ᱡᱚᱛᱚᱧ ᱩᱫᱩᱜ ᱵᱚᱱᱟ᱾ ᱛᱚᱵᱮ ᱜᱟᱛᱮ ᱠᱚ, ᱱᱚᱜᱼᱚᱭ ᱯᱮ ᱧᱮᱞᱮᱫ ᱠᱟᱱ ᱛᱟᱵᱚᱱ ᱱᱚᱜᱼᱚ ᱱᱚᱸᱰᱮ, ᱚᱱᱮ ᱪᱚᱴ ᱪᱩᱲᱩᱝ ᱪᱚᱴ ᱪᱩᱲᱩᱝ ᱧᱮᱞᱚᱜ ᱠᱟᱱ, ᱡᱩᱢ ᱧᱚᱜ ᱞᱟᱹᱜᱤᱧ᱾ ᱚᱸᱰᱮ ᱯᱮ ᱧᱮᱞᱮᱫ ᱠᱟᱱ ᱛᱟᱵᱚᱱ ᱱᱚᱜᱼᱚᱭ, ᱱᱚᱣᱟ ᱫᱚ ᱠᱷᱤᱡᱩᱨ ᱫᱟᱨᱮ ᱠᱟᱱᱟ᱾ ᱟᱨ ᱱᱚᱣᱟ ᱫᱚ ᱱᱤᱛᱚᱜ ᱫᱚᱠᱚ ᱜᱮᱫ ᱠᱟᱫᱟ, ᱪᱮᱫᱟᱜ ᱡᱮ ᱱᱤᱛᱚᱜ ᱫᱚ ᱥᱤᱛᱩᱝ ᱫᱤᱱ ᱠᱟᱱᱟ᱾ ᱟᱨ ᱥᱤᱛᱩᱝ ᱫᱤᱱ ᱫᱚ ᱵᱚᱞᱮ ᱱᱚᱣᱟ ᱜᱷᱟᱥ ᱠᱚ ᱵᱟᱹᱱᱩᱜᱼᱟ, ᱟᱫᱚ ᱚᱱᱟ ᱞᱮᱠᱟᱛᱮ ᱚᱱᱟ ᱛᱮᱠᱚ ᱜᱮᱫ ᱠᱟᱱᱟ, ᱜᱟᱹᱭ ᱰᱟᱝᱨᱟ ᱠᱚ ᱮᱢᱟᱣ ᱠᱚ ᱠᱟᱱᱟ ᱚᱱᱟ ᱯᱟᱞᱦᱟ ᱛᱮᱫ ᱫᱚ᱾ ᱟᱨ ᱵᱟᱹᱠᱤ ᱫᱚ ᱥᱮ ᱚᱱᱟ ᱨᱮᱱᱟᱜ ᱠᱚ ᱛᱟᱹᱲᱤ ᱵᱟᱲᱟᱭᱟ ᱞᱟᱦᱟ ᱧᱚᱜ ᱥᱤᱡᱤᱱ ᱨᱮ ᱚᱱᱟ ᱫᱚ᱾ ᱟᱨ ᱤᱱᱟᱹ ᱠᱟᱛᱮ ᱚᱱᱟ ᱠᱚᱨᱮ ᱫᱚ ᱡᱚᱢᱤᱱ ᱦᱮᱱᱟᱜᱼᱟ᱾ ᱱᱚᱜᱼᱚᱭ ᱯᱮ ᱧᱮᱞᱮᱫ ᱠᱟᱱ ᱱᱚᱛᱮ ᱫᱚ ᱠᱷᱮᱛ ᱠᱟᱱᱟ᱾ ᱱᱚᱣᱟ ᱨᱮᱫᱚ ᱥᱤᱨᱤᱯ ᱱᱚᱣᱟ ᱫᱟᱜ ᱫᱤᱱ ᱢᱚᱛᱚ ᱜᱮ ᱪᱟᱥᱚᱜᱼᱟ, ᱟᱨ ᱵᱟᱹᱠᱤ ᱫᱤᱱ ᱫᱚ ᱵᱟᱝ ᱪᱟᱥᱚᱜᱼᱟ, ᱪᱮᱫᱟᱜ ᱡᱮ ᱱᱚᱣᱟ ᱠᱚᱨᱮ ᱫᱚ ᱫᱟᱜ ᱨᱮᱭᱟᱜ ᱟᱹᱰᱤ ᱟᱠᱟᱞ ᱜᱮᱭᱟ᱾ ᱚᱠᱚᱭ ᱵᱳᱨᱤᱝ ᱠᱚᱨᱮᱱᱟᱜ ᱦᱚᱸ ᱡᱚᱜᱟᱲ ᱵᱟᱹᱱᱩᱜᱼᱟ, ᱟᱨ ᱪᱮᱫ ᱮᱢ ᱵᱳᱨᱤᱝᱟ, ᱵᱳᱨᱤᱝ ᱦᱚᱸ ᱠᱷᱮᱛ ᱦᱟᱸᱰᱮ ᱱᱟᱸᱰᱮ ᱢᱮᱱᱟᱜᱼᱟ, ᱠᱳᱭ ᱯᱷᱟᱭᱫᱟ ᱵᱟᱹᱱᱩᱜᱼᱟ᱾ ᱟᱫᱚ ᱚᱱᱟ ᱞᱮᱠᱟᱛᱮ ᱱᱚᱣᱟ ᱨᱮᱫᱚ ᱢᱤᱫ ᱫᱷᱟᱣ ᱠᱚ ᱪᱟᱥᱚᱜ ᱠᱟᱱᱟ, ᱟᱞᱮ ᱫᱤᱥᱚᱢ ᱫᱚ ᱢᱤᱫ ᱫᱷᱟᱣ ᱠᱚ ᱪᱟᱥᱟ᱾ ᱟᱨ ᱤᱱᱟᱹ ᱠᱟᱛᱮ ᱚᱱᱟ ᱠᱚᱨᱮ ᱚᱠᱟ ᱵᱚᱱ ᱧᱮᱞᱮᱫ ᱠᱟᱱ, ᱚᱱᱮ ᱵᱟᱦᱟᱣ ᱟᱠᱟᱱ, ᱡᱩᱢ ᱧᱚᱜ ᱞᱟᱹᱜᱤᱧ᱾ ᱚᱱᱮ ᱵᱚᱱ ᱧᱮᱞᱮᱫ ᱠᱟᱱ, ᱚᱠᱟ ᱫᱚ ᱵᱟᱦᱟᱣ ᱟᱠᱟᱱ, ᱚᱱᱮ ᱟᱨᱟᱜ ᱜᱮ, ᱚᱱᱟ ᱫᱚ ᱢᱩᱨᱩᱫ ᱵᱟᱦᱟ ᱠᱟᱱᱟ᱾ ᱚᱱᱮ ᱧᱮᱞᱚᱜ ᱠᱟᱱ, ᱚᱱᱟ ᱫᱚ ᱢᱩᱨᱩᱫ ᱵᱟᱦᱟ ᱠᱟᱱᱟ᱾ ᱮᱱᱮ ᱜᱮ ᱱᱚᱣᱟ ᱫᱚ ᱵᱟᱦᱟᱜ ᱠᱟᱱᱟ ᱦᱟᱸᱜ ᱟᱫᱚᱢᱟᱜ ᱫᱚ, ᱟᱨ ᱟᱫᱚᱢᱟᱜ ᱫᱚ ᱵᱟᱦᱟ ᱪᱩᱠᱟᱹᱣ ᱠᱟᱱᱟ᱾ ᱟᱨ ᱱᱚᱣᱟ ᱢᱩᱨᱩᱫ ᱫᱚ ᱚᱱᱛᱮ ᱫᱚ ᱟᱞᱮ ᱥᱮᱫ ᱫᱚ ᱟᱹᱰᱤ ᱠᱟᱡᱟᱠ ᱜᱮ ᱢᱮᱱᱟᱜᱼᱟ, ᱯᱟᱥᱮᱡ ᱵᱚᱞᱮ 60-70% ᱫᱚ ᱵᱚᱞᱮ ᱱᱚᱣᱟ ᱢᱩᱨᱩᱫ ᱫᱟᱨᱮ ᱜᱮ ᱢᱮᱱᱟᱜᱼᱟ᱾ ᱟᱹᱰᱤ ᱠᱟᱡᱟᱠ ᱢᱮᱱᱟᱜᱼᱟ ᱟᱞᱮ ᱥᱮᱫ ᱫᱚ ᱱᱚᱣᱟ ᱢᱩᱨᱩᱫ ᱫᱟᱨᱮ ᱫᱚ᱾ ᱟᱨ ᱱᱚᱣᱟ ᱫᱚ ᱚᱱᱟ ᱵᱟᱦᱟ ᱛᱮᱫ, ᱚᱱᱟ ᱡᱚᱨᱚᱝ ᱜᱮ ᱧᱮᱞᱚᱜ ᱠᱟᱱ ᱟᱨᱟᱜ ᱜᱮ, ᱚᱱᱟ ᱫᱚ ᱪᱮᱯᱚᱡᱟᱠᱚ, ᱚᱱᱟ ᱨᱟᱥᱟ ᱛᱮᱫ ᱠᱚ ᱪᱮᱯᱚᱡᱟ, ᱵᱷᱤᱛᱤᱨ ᱨᱮ ᱨᱟᱥᱟ ᱢᱮᱱᱟᱜᱼᱟ᱾ ᱟᱫᱚ ᱱᱮᱛᱟᱨ ᱦᱚᱲ ᱫᱚ ᱵᱟᱠᱚ ᱪᱮᱯᱚᱡᱮᱫ ᱠᱟᱱᱟ, ᱪᱮᱫᱟᱜ ᱱᱮᱛᱟᱨ ᱫᱚᱠᱚ ᱟᱥᱠᱮᱛᱚᱜ ᱠᱟᱱᱟ, ᱡᱚᱛᱚ ᱵᱚᱱ ᱥᱩᱠᱢᱟᱹᱨ ᱪᱟᱵᱟᱭᱮᱱᱟ ᱱᱮᱛᱟᱨ ᱫᱚ᱾ ᱟᱫᱚ ᱚᱱᱟ ᱞᱮᱠᱟᱛᱮ ᱚᱱᱟ ᱫᱚ ᱵᱟᱝ ᱪᱚᱯᱚᱡᱚᱜ ᱠᱟᱱᱟ ᱱᱮᱛᱟᱨ ᱫᱚ, ᱠᱷᱟᱹᱞᱤ ᱪᱮᱬᱮ ᱠᱚ ᱪᱚᱯᱚᱡ ᱵᱟᱲᱟᱭᱮᱫ ᱠᱟᱱᱟ, ᱟᱨ ᱵᱟᱥ ᱤᱱᱟᱹᱜᱮ᱾ ᱟᱨ ᱚᱱᱟ ᱫᱚ ᱡᱮᱭᱥᱮ ᱚᱱᱟ ᱵᱟᱦᱟ ᱧᱩᱨᱦᱟᱹ ᱪᱟᱵᱟᱜᱼᱟ, ᱛᱮᱭᱥᱮ ᱜᱮ ᱚᱱᱟ ᱡᱚᱜᱼᱟ, ᱟᱨ ᱡᱚ ᱠᱟᱛᱮ ᱚᱱᱟ ᱡᱚ ᱦᱚᱸ ᱛᱟᱭᱚᱢ ᱛᱮ ᱧᱩᱨᱦᱟᱹᱜᱼᱟ ᱟᱨ ᱳᱭᱥᱮ ᱜᱮ ᱫᱟᱨᱮᱜᱼᱟ, ᱟᱹᱰᱤ ᱠᱟᱡᱟᱠ ᱫᱟᱨᱮᱜᱼᱟ, ᱮᱠᱫᱚᱢ ᱯᱩᱨᱟᱹ ᱜᱟᱡᱟᱲ ᱩᱛᱟᱹᱨᱚᱜᱼᱟ᱾ ᱚᱱᱟ ᱞᱮᱠᱟᱛᱮ ᱱᱚᱣᱟ ᱢᱩᱨᱩᱫ ᱨᱮᱭᱟᱜ ᱫᱟᱨᱮ ᱫᱚ ᱟᱹᱰᱤ ᱡᱟᱹᱥᱛᱤ ᱜᱮ ᱢᱮᱱᱟᱜᱼᱟ, ᱚᱱᱛᱮ ᱫᱚ ᱯᱩᱨᱟᱹ ᱫᱟᱨᱮᱜ ᱠᱟᱱᱟ ᱟᱡ ᱛᱮᱜᱮ᱾ ᱟᱨ ᱛᱚᱵᱮ ᱜᱟᱛᱮ ᱠᱚ, ᱦᱟᱱᱮ ᱦᱟᱱᱛᱮ ᱯᱮ ᱧᱮᱞᱮᱫ ᱠᱟᱱ ᱛᱟᱵᱚᱱ, ᱚᱱᱮ ᱥᱟᱥᱟᱝ ᱥᱟᱥᱟᱝ ᱧᱮᱞᱚᱜ ᱠᱟᱱ, ᱦᱟᱱᱮ ᱚᱱᱮ ᱥᱟᱥᱟᱝ ᱥᱟᱥᱟᱝ ᱧᱮᱞᱚᱜ ᱠᱟᱱ, ᱚᱱᱟ ᱫᱚ ᱢᱟᱛᱠᱚᱢ ᱠᱟᱱᱟ᱾ ᱱᱮᱛᱟᱨ ᱫᱚ ᱢᱟᱛᱠᱚᱢ ᱥᱤᱡᱤᱱ ᱛᱤᱭᱳᱜᱚᱜ ᱠᱟᱱᱟ, ᱚᱱᱟ ᱢᱟᱛᱠᱚᱢ ᱵᱟᱦᱟᱜᱼᱟ ᱱᱟᱦᱟᱜ᱾ ᱟᱨ ᱚᱱᱟ ᱵᱟᱦᱟ ᱚᱠᱛᱮ ᱫᱚ ᱮᱠᱫᱚᱢ ᱦᱟᱞᱟᱝ ᱠᱚ ᱟᱯᱱᱟ ᱟᱯᱱᱤ, ᱚᱠᱚᱭᱟᱜ ᱫᱟᱨᱮ ᱠᱟᱱᱟ ᱩᱱᱤ ᱦᱟᱞᱟᱝ ᱡᱚᱱᱟᱜ ᱟᱭ᱾ ᱱᱚᱛᱮ ᱫᱚ ᱟᱹᱰᱤ ᱡᱟᱹᱥᱛᱤ ᱢᱟᱛᱠᱚᱢ ᱫᱚ ᱢᱮᱱᱟᱜᱼᱟ ᱟᱞᱮ ᱮᱨᱤᱭᱟ ᱫᱚ, ᱯᱩᱨᱟᱹ ᱢᱟᱛᱠᱚᱢ ᱛᱮ ᱯᱮᱨᱮᱡ ᱠᱟᱱᱟ᱾ ᱚᱱᱟ ᱴᱚᱴᱷᱟ ᱚᱠᱟ ᱯᱮ ᱧᱮᱞᱮᱫ ᱠᱟᱱ, ᱚᱱᱟᱧ ᱠᱮᱢᱨᱟ ᱟᱠᱟᱫ, ᱱᱚᱣᱟ ᱴᱚᱴᱷᱟ ᱫᱚ ᱮᱠᱮᱱ ᱢᱟᱛᱠᱚᱢ ᱵᱟᱜᱟᱱ ᱠᱟᱱᱟ᱾ ᱱᱚᱛᱮ ᱨᱮᱫᱚ ᱟᱹᱰᱤ ᱡᱟᱹᱥᱛᱤ ᱢᱟᱛᱠᱚᱢ ᱢᱮᱱᱟᱜᱼᱟ᱾ ᱟᱞᱮ ᱟᱹᱛᱩ ᱨᱮᱭᱟᱜ ᱦᱟᱨᱮᱠ ᱦᱚᱲᱟᱜ ᱢᱮᱱᱟᱜᱼᱟ ᱚᱱᱟ ᱠᱚᱨᱮ᱾ ᱚᱱᱟ ᱫᱚ ᱥᱤᱨᱤᱯ ᱢᱤᱫᱴᱮᱡ ᱵᱟᱜᱟᱱ ᱠᱟᱱ ᱛᱟᱞᱮᱭᱟ ᱚᱱᱟ ᱫᱚ᱾ ᱚᱱᱛᱮ ᱫᱚ ᱟᱹᱰᱤ ᱡᱟᱹᱥᱛᱤ ᱢᱟᱛᱠᱚᱢ ᱢᱮᱱᱟᱜᱼᱟ, ᱚᱱᱮ ᱯᱮ ᱧᱮᱞᱮᱫ ᱠᱟᱱ ᱚᱱᱛᱮ ᱫᱚ᱾ ᱚᱱᱟ ᱫᱚ ᱢᱟᱛᱠᱚᱢ ᱵᱟᱜᱟᱱ ᱠᱟᱱᱟ ᱚᱱᱟ ᱫᱚ᱾ ᱱᱚᱣᱟ ᱫᱚ ᱵᱤᱨ ᱫᱤᱥᱚᱢ ᱨᱮᱜᱮ ᱯᱟᱲᱟᱜ ᱠᱟᱱᱟ᱾ ᱟᱨ ᱩᱱᱟᱹᱜ ᱵᱤᱨ ᱫᱚ ᱵᱟᱹᱱᱩᱜᱼᱟ, ᱯᱷᱟᱸᱠ ᱫᱚ ᱯᱷᱟᱸᱠ ᱜᱮᱭᱟ᱾ ᱟᱨ ᱢᱟᱛᱠᱚᱢ ᱫᱚ ᱟᱹᱰᱤ ᱠᱟᱡᱟᱠ ᱜᱮ ᱦᱩᱭᱩᱜᱼᱟ ᱟᱞᱮ ᱥᱮᱫ ᱫᱚ᱾ ᱮᱠᱫᱚᱢ 3-4 ᱵᱟᱡᱮ ᱫᱷᱟᱹᱨᱤᱡ ᱞᱮ ᱦᱟᱞᱟᱝᱟ ᱟᱞᱮ ᱫᱤᱥᱚᱢ ᱥᱮᱫ ᱫᱚ ᱢᱟᱛᱠᱚᱢ ᱫᱚ᱾ ᱛᱚᱵᱮ ᱜᱟᱛᱮ ᱠᱚ, ᱠᱟᱰᱟ ᱜᱩᱯᱤ ᱜᱩᱯᱤ ᱜᱮ ᱵᱷᱤᱰᱤᱭᱳᱧ ᱵᱮᱱᱟᱣᱮᱫ ᱠᱟᱱ ᱛᱟᱵᱚᱱᱟ᱾ ᱟᱨ ᱱᱩᱠᱩ ᱯᱮ ᱧᱮᱞᱮᱫ ᱛᱟᱵᱚᱱᱟ, ᱱᱩᱠᱩ ᱫᱚ ᱠᱟᱰᱟ ᱠᱟᱱ ᱛᱤᱧᱟᱹ ᱠᱚ, ᱠᱟᱰᱟ ᱵᱤᱛᱠᱤᱞ ᱦᱮᱱᱟᱜ ᱠᱚᱣᱟ, 5-6ᱴᱤ ᱢᱮᱱᱟᱜ ᱠᱚᱣᱟ᱾ ᱟᱨ ᱠᱟᱡᱟᱠ ᱥᱤᱛᱩᱝ ᱠᱟᱱᱟ ᱱᱚᱛᱮ ᱫᱚ ᱟᱹᱰᱤ ᱡᱟᱹᱥᱛᱤ, ᱟᱫᱚ ᱚᱱᱟ ᱤᱭᱟᱹᱛᱮ ᱩᱱᱠᱩ ᱦᱚᱸ ᱵᱟᱠᱚ ᱟᱹᱛᱤᱧ ᱠᱟᱱᱟ᱾ ᱩᱱᱠᱩ ᱯᱮ ᱧᱮᱞᱮᱫ ᱠᱚᱣᱟ ᱟᱹᱰᱤ ᱡᱟᱹᱥᱛᱤ, ᱩᱱᱠᱩ ᱦᱚᱸᱠᱚ ᱫᱟᱬᱟᱱ ᱠᱟᱱᱟ ᱜᱟᱲᱮ ᱢᱟᱲᱮ ᱥᱤᱛᱩᱝ ᱛᱮ, ᱵᱟᱠᱚ ᱟᱹᱛᱤᱧ ᱫᱟᱲᱮᱭᱟᱜ ᱠᱟᱱᱟ᱾ ᱟᱹᱛᱤᱧ ᱦᱚᱸ ᱟᱹᱰᱤ ᱟᱸᱴ ᱜᱮ ᱥᱤᱛᱩᱝ ᱮᱫ ᱠᱚᱣᱟ, ᱟᱞᱮ ᱫᱤᱥᱚᱢ ᱫᱚ ᱟᱹᱰᱤ ᱡᱟᱹᱥᱛᱤ ᱥᱤᱛᱩᱝᱟ᱾ ᱛᱚᱵᱮ ᱜᱟᱛᱮ ᱠᱚ, ᱱᱚᱣᱟ ᱵᱚᱱ ᱧᱮᱞᱮᱫ ᱠᱟᱱ, ᱱᱚᱣᱟ ᱫᱚ ᱢᱟᱛᱠᱚᱢ ᱥᱟᱠᱟᱢ ᱠᱟᱱᱟ᱾ ᱢᱟᱛᱠᱚᱢ ᱥᱟᱠᱟᱢ ᱧᱩᱨᱦᱟᱹᱣ ᱠᱟᱱᱟ᱾ ᱟᱨ ᱱᱤᱛᱚᱜ ᱫᱚ ᱱᱚᱣᱟ ᱫᱚ ᱠᱳᱭ ᱠᱟᱢ ᱨᱮᱫᱚ ᱵᱟᱹᱱᱩᱜᱼᱟ᱾ ᱱᱚᱣᱟ ᱫᱚ ᱦᱟᱸᱜ ᱡᱮᱥᱮ ᱢᱟᱛᱠᱚᱢ ᱧᱩᱨᱦᱟᱹᱜᱼᱟ, ᱛᱮᱥᱮ ᱱᱚᱣᱟ ᱫᱚᱠᱚ ᱡᱮᱨᱮᱫ ᱟᱜ ᱜᱮ, ᱪᱮᱫᱟᱜ ᱡᱮ ᱚᱸᱰᱮ ᱟᱨ ᱠᱷᱟᱡ ᱢᱟᱛᱠᱚᱢ ᱵᱟᱝ ᱦᱟᱞᱟᱝ ᱦᱟᱞᱟᱝᱚᱜᱼᱟ, ᱵᱟᱝ ᱩᱥᱩᱨ ᱩᱥᱩᱨᱚᱜᱼᱟ, ᱟᱨ ᱠᱚ ᱡᱮᱨᱮᱫ ᱟᱜ ᱜᱮ ᱱᱚᱣᱟ ᱫᱚ᱾ ᱭᱟᱱᱤ ᱠᱤ ᱱᱚᱣᱟ ᱵᱚᱞᱮ ᱢᱤᱫ ᱦᱤᱥᱟᱹᱵ ᱛᱮ ᱢᱮᱱ ᱞᱮᱠᱷᱟᱱ ᱱᱚᱣᱟ ᱫᱚ ᱠᱳᱭ ᱠᱟᱢ ᱨᱮ ᱵᱟᱹᱱᱩᱜᱼᱟ᱾ ᱟᱨ ᱟᱢ ᱡᱩᱫᱤᱢ ᱢᱮᱱ ᱞᱮᱠᱷᱟᱱ ᱱᱚᱣᱟ ᱫᱚ ᱤᱧ ᱠᱟᱢ ᱨᱤᱧ ᱞᱟᱜᱟᱣᱟ, ᱛᱚᱵᱮ ᱫᱚ ᱡᱟᱹᱨᱩᱲ ᱠᱟᱢ ᱨᱮ ᱞᱟᱜᱟᱜᱼᱟ᱾ ᱱᱚᱣᱟ ᱠᱷᱚᱡ ᱠᱷᱟᱫᱽ ᱵᱮᱱᱟᱜᱼᱟ, ᱠᱚᱢᱯᱳᱥᱴ ᱠᱷᱟᱫᱽ, ᱚᱠᱟ ᱫᱚ ᱚᱨᱤᱡᱤᱱᱟᱞ ᱠᱷᱟᱫᱽ ᱠᱟᱱᱟ ᱱᱚᱣᱟ ᱜᱮ᱾ ᱱᱚᱣᱟ ᱢᱤᱫ ᱫᱷᱟᱣ ᱟᱢ ᱞᱟᱜᱟᱣ ᱞᱮᱠᱷᱟᱱ, ᱠᱷᱮᱛ ᱨᱮᱢ ᱞᱟᱜᱟᱣ ᱫᱟ ᱞᱮᱠᱷᱟᱱ, ᱛᱚᱵᱮ ᱟᱢ 10 ᱥᱟᱞ ᱫᱷᱟᱹᱨᱤᱡ ᱵᱚᱞᱮᱢ ᱪᱟᱥ ᱫᱟᱲᱮᱭᱟᱜᱼᱟ ᱵᱤᱱᱟᱹ ᱠᱷᱟᱫᱽ ᱞᱟᱜᱟᱣ ᱛᱮ᱾ ᱛᱟᱭᱚᱢ ᱛᱮ ᱠᱳᱭ ᱠᱷᱟᱫᱽ ᱞᱟᱜᱟᱣ ᱨᱮᱱᱟᱜ ᱫᱚᱨᱠᱟᱨ ᱜᱮ ᱵᱟᱹᱱᱩᱜᱼᱟ᱾ ᱢᱤᱫ ᱫᱷᱟᱣ ᱮᱢ ᱞᱟᱜᱟᱣᱟ, ᱮᱠᱫᱚᱢ ᱟᱭᱢᱟ ᱫᱤᱱ ᱛᱟᱦᱮᱱᱟ, ᱡᱟᱭᱡᱩᱜᱽ ᱵᱚᱞᱮ ᱞᱟᱜᱟᱣ ᱵᱟᱝ ᱦᱩᱭᱩᱜᱼᱟ᱾ ᱚᱨᱤᱡᱤᱱᱟᱞ ᱠᱷᱟᱫᱽ ᱦᱩᱭᱱᱟ ᱱᱚᱣᱟ ᱫᱚ, ᱟᱹᱰᱤ ᱯᱟᱣᱟᱨ ᱜᱮᱭᱟ, ᱟᱹᱰᱤ ᱟᱭᱢᱟ ᱫᱤᱱ ᱫᱷᱟᱹᱨᱤᱡ ᱱᱚᱣᱟ ᱨᱮᱱᱟᱜ ᱟᱥᱚᱨ ᱛᱟᱦᱮᱱᱟ᱾ ᱥᱮᱫᱟᱭ ᱫᱚ ᱱᱚᱣᱟ ᱠᱷᱟᱫᱽ ᱠᱚ ᱞᱟᱜᱟᱣᱮᱫ ᱠᱟᱱ ᱛᱟᱦᱮᱱᱟ, ᱜᱩᱨᱤᱡ ᱟᱨ ᱱᱚᱣᱟ ᱥᱟᱠᱟᱢ ᱠᱚᱨᱮᱱᱟᱜ ᱠᱷᱟᱫᱽ ᱜᱮ ᱟᱹᱰᱤ ᱫᱤᱱ ᱫᱚ ᱛᱟᱦᱮᱱ ᱠᱟᱱ ᱛᱟᱦᱮᱸᱱᱟ᱾ ᱛᱚᱵᱮ ᱜᱟᱛᱮ ᱠᱚ, ᱟᱯᱮ ᱫᱤᱥᱚᱢ ᱡᱩᱫᱤ ᱢᱟᱛᱠᱚᱢ ᱵᱟᱹᱱᱩᱜ ᱠᱷᱟᱱ ᱫᱚ ᱦᱤᱡᱩᱜ ᱛᱟᱵᱚᱱ ᱯᱮ ᱟᱞᱮ ᱫᱤᱥᱚᱢ ᱥᱮᱫ, ᱟᱨ ᱮᱠᱫᱚᱢ ᱢᱚᱡᱽ ᱜᱮ ᱱᱚᱛᱮ ᱨᱮᱞᱮ ᱯᱮᱲᱟ ᱯᱮᱭᱟ ᱢᱟᱛᱠᱚᱢ ᱛᱮ᱾ ᱢᱟᱛᱠᱚᱢ ᱨᱮᱭᱟᱜ ᱯᱩᱨᱟᱹ ᱞᱮ ᱡᱚᱢ ᱧᱩ ᱦᱚᱪᱚ ᱯᱮᱭᱟ, ᱢᱟᱛᱠᱚᱢ ᱛᱮᱜᱮ ᱞᱮ ᱯᱮᱲᱟ ᱯᱮᱭᱟ᱾ ᱟᱹᱬᱤᱡ ᱠᱟᱛᱮ ᱞᱮ ᱧᱩ ᱦᱚᱪᱚ ᱯᱮᱭᱟ, ᱯᱟᱹᱨᱣᱟᱹ ᱠᱟᱛᱮ ᱞᱮ ᱧᱩ ᱦᱚᱪᱚ ᱯᱮᱭᱟ, ᱟᱨ ᱡᱚᱢ ᱮᱢ ᱢᱮᱱ ᱠᱷᱟᱡ ᱫᱚ ᱛᱤᱠᱤ ᱠᱟᱛᱮ ᱞᱮ ᱡᱚᱢ ᱦᱚᱪᱚ ᱯᱮᱭᱟ, ᱞᱟᱴᱷᱮ ᱠᱟᱛᱮ ᱞᱮ ᱡᱚᱢ ᱦᱚᱪᱚ ᱯᱮᱭᱟ, ᱟᱛᱟ ᱠᱟᱛᱮ ᱞᱮ ᱡᱚᱢ ᱦᱚᱪᱚ ᱯᱮᱭᱟ, ᱟᱭᱢᱟ ᱨᱚᱠᱚᱢ ᱛᱮᱞᱮ ᱡᱚᱢ ᱦᱚᱪᱚ ᱯᱮᱭᱟ᱾ ᱭᱟᱱᱤ ᱠᱤ ᱟᱯᱮ ᱡᱩᱫᱤ ᱯᱮ ᱦᱮᱡ ᱞᱮᱱ ᱛᱟᱵᱚᱱ ᱠᱷᱟᱡ ᱵᱟᱝ, ᱵᱚᱞᱮ ᱮᱠᱫᱚᱢ ᱯᱩᱨᱟᱹ ᱥᱩᱫᱽ ᱵᱟᱞᱟ ᱞᱮ ᱡᱚᱢ ᱧᱩ ᱦᱚᱪᱚ ᱯᱮᱭᱟ᱾ ᱧᱩ ᱦᱚᱸ ᱵᱚᱞᱮ ᱮᱠᱫᱚᱢ ᱥᱩᱫᱽ, ᱢᱚᱛᱞᱚᱵ ᱥᱩᱫᱽ, ᱭᱟᱱᱤ ᱥᱩᱫᱽ ᱯᱟᱹᱨᱣᱟᱹ᱾ ᱱᱚᱝᱠᱟᱱ ᱯᱟᱹᱨᱣᱟᱹ ᱫᱚ ᱯᱟᱥᱮᱡ ᱛᱤᱥ ᱨᱮᱦᱚᱸ ᱵᱟᱯᱮ ᱧᱩ ᱵᱟᱲᱟ ᱠᱟᱫᱟ᱾ ᱟᱯᱮ ᱡᱷᱟᱲᱠᱷᱚᱸᱰ ᱨᱮᱱ ᱠᱟᱱ ᱠᱷᱟᱡ ᱯᱮ ᱛᱚᱵᱮ ᱢᱟ ᱯᱩᱨᱟᱹ ᱚᱱᱛᱮ ᱯᱮ ᱵᱟᱲᱟᱭ ᱜᱮ, ᱵᱤᱱᱟᱹ ᱢᱟᱛᱠᱚᱢ ᱛᱮᱠᱚ ᱯᱟᱹᱨᱣᱟᱹᱭᱟ᱾ ᱪᱮᱫ ᱠᱚᱨᱮᱱᱟᱜ ᱪᱚ ᱡᱟᱹᱥᱛᱤ ᱠᱟᱭ ᱫᱚ ᱠᱮᱢᱤᱠᱮᱞ ᱠᱚ ᱞᱟᱜᱟᱣᱟᱜᱼᱟ ᱟᱨ ᱟᱹᱰᱤ ᱡᱟᱹᱥᱛᱤ ᱜᱩᱲ ᱠᱚ ᱞᱟᱜᱟᱣᱟᱜᱼᱟ᱾ ᱟᱫᱚ ᱟᱹᱰᱤ ᱡᱟᱹᱥᱛᱤ ᱚᱱᱟ ᱫᱚ ᱥᱚᱣᱟ, ᱵᱚᱦᱚᱜ ᱠᱚ ᱦᱟᱹᱥᱩᱣᱟ, ᱚᱱᱟ ᱫᱚ ᱜᱚᱡᱚᱜ ᱞᱮᱠᱟᱢ ᱟᱹᱭᱠᱟᱹᱣᱟ ᱚᱱᱟᱢ ᱧᱩ ᱞᱮᱠᱷᱟᱡ ᱫᱚ᱾ ᱢᱮᱱᱠᱷᱟᱱ ᱱᱚᱣᱟ ᱡᱩᱫᱤᱢ ᱧᱩᱭᱟ ᱵᱟᱝ, ᱱᱚᱣᱟ ᱫᱚ ᱵᱟᱝ ᱫᱚ ᱥᱚ ᱢᱮᱭᱟ, ᱵᱟᱝ ᱫᱚᱢ ᱩᱞᱴᱤᱭᱟ, ᱵᱟᱝ ᱫᱚᱢ ᱪᱤᱠᱟᱹᱭᱟ, ᱟᱹᱰᱤ ᱢᱚᱡᱽ ᱮᱢ ᱟᱹᱭᱠᱟᱹᱣᱟ ᱧᱩ ᱜᱷᱟᱹᱲᱤᱡ ᱦᱚᱸ, ᱟᱨ ᱮᱠᱫᱚᱢ ᱵᱩᱞ ᱦᱚᱸ ᱵᱚᱞᱮ ᱟᱹᱰᱤ ᱢᱚᱡᱽ ᱮᱢ ᱵᱩᱞᱩᱜᱼᱟ, ᱟᱨ ᱵᱩᱞ ᱠᱟᱛᱮ ᱦᱚᱸ ᱟᱹᱰᱤ ᱱᱟᱯᱟᱭ ᱵᱚᱞᱮ ᱟᱹᱭᱠᱟᱹᱜᱼᱟ᱾ ᱭᱟᱱᱤ ᱠᱤ ᱱᱚᱣᱟ ᱧᱩ ᱠᱟᱛᱮ ᱠᱳᱭ ᱦᱟᱹᱱᱤ ᱵᱟᱹᱱᱩᱜᱼᱟ ᱱᱚᱣᱟ ᱧᱩ ᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱚᱸᱰᱮ ᱜᱮᱵᱚᱱ ᱢᱩᱪᱟᱹᱫᱟ᱾ ᱟᱨ ᱟᱯᱮ ᱥᱮᱫ ᱡᱩᱫᱤ ᱦᱮᱱᱟᱜ ᱠᱷᱟᱡ ᱢᱟᱛᱠᱚᱢ, ᱛᱚᱵᱮ ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨ ᱢᱩᱨᱩᱫ ᱵᱟᱦᱟ ᱠᱚ ᱦᱮᱱᱟᱜ ᱟᱥᱮ ᱵᱟᱝ, ᱚᱱᱟ ᱦᱚᱸ ᱠᱚᱢᱮᱱᱴ ᱛᱟᱵᱚᱱ ᱯᱮ᱾ ᱟᱨ ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚ ᱡᱚᱦᱟᱨ ᱜᱮ᱾